ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱥᱟᱞᱟᱜ ᱛᱮ ᱤᱧ ᱜᱮ ᱢᱤᱱᱟᱹᱧᱟ ᱥᱟᱱᱛᱟᱞ ᱥᱚᱢᱟᱡᱽ ᱨᱮ᱾ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱟᱭᱢᱟ ᱨᱚᱠᱚᱢ ᱤᱱᱯᱷᱚᱨᱢᱮᱥᱚᱱ ᱵᱚᱱ ᱧᱟᱢᱟ᱾ ᱚᱱᱠᱟ ᱞᱟᱹᱜᱤᱫ ᱛᱮᱜᱮ ᱛᱤᱦᱤᱧ ᱟᱵᱚᱣᱟᱜ ᱥᱚᱢᱟᱡᱽ ᱨᱮ ᱢᱤᱫᱴᱮᱱ ᱟᱹᱰᱤ ᱢᱟᱨᱟᱝ ᱵᱟᱹᱲᱤᱡ ᱢᱮᱥᱮᱡᱽ ᱵᱚᱱ ᱧᱟᱢ ᱠᱟᱫᱟ ᱟᱨ ᱯᱟᱥᱱᱟᱣ ᱠᱟᱱᱟ ᱟᱵᱚᱣᱟᱜ ᱥᱚᱢᱟᱡᱽ ᱨᱮ, ᱡᱟᱦᱟᱸ ᱫᱚ ᱢᱤᱫᱴᱮᱱ ᱥᱟᱱᱛᱟᱞᱤ ᱥᱤᱝᱜᱟᱨ, ᱥᱟᱱᱛᱟᱞ ᱵᱚᱱ ᱢᱮᱛᱟᱭ ᱠᱟᱱᱟ ᱴᱷᱤᱠ ᱜᱮ, ᱢᱮᱱᱠᱷᱟᱱ ᱩᱱᱤ ᱫᱚ ᱮᱠᱪᱩᱭᱮᱞᱤ ᱠᱷᱨᱤᱥᱴᱟᱱ ᱠᱟᱱᱟᱭ᱾ ᱡᱩᱫᱤ ᱨᱮᱦᱚᱸᱭ ᱦᱟᱸᱥᱫᱟᱜ ᱠᱟᱱ ᱨᱮᱦᱚᱸ, ᱩᱱᱤ ᱫᱚ ᱠᱷᱨᱤᱥᱴᱟᱱ ᱠᱟᱱᱟᱭ᱾ ᱛᱤᱦᱤᱧ ᱱᱩᱭ ᱢᱮᱨᱤ ᱦᱟᱸᱥᱫᱟᱜ ᱥᱤᱝᱜᱟᱨ ᱛᱤᱦᱤᱧ ᱚᱱᱠᱟᱱᱟᱜ ᱥᱮᱨᱮᱧ ᱛᱟᱞᱟᱛᱮ ᱟᱵᱚᱨᱮᱱ ᱢᱟᱨᱟᱝ ᱵᱩᱨᱩ ᱥᱚᱭᱛᱟᱱᱮ ᱢᱮᱛᱟᱫᱮᱭᱟ᱾ ᱟᱨ ᱱᱚᱣᱟ ᱥᱮᱨᱮᱧ ᱛᱟᱞᱟᱛᱮ ᱤᱱᱰᱟᱭᱨᱮᱠᱴᱞᱤ ᱵᱷᱟᱵᱮ ᱟᱵᱚᱨᱮᱱ ᱢᱟᱨᱟᱝ ᱵᱩᱨᱩ ᱥᱮᱛᱟ ᱦᱚᱸᱭ ᱢᱮᱛᱟᱫᱮᱭᱟ᱾ ᱛᱚ ᱢᱮᱨᱤ ᱦᱟᱸᱥᱫᱟ ᱫᱚ ᱱᱚᱣᱟ ᱫᱚ ᱤᱪᱪᱷᱟᱹ ᱠᱟᱛᱮ ᱥᱮᱨᱮᱧ ᱟᱠᱟᱫᱼᱟ, ᱟᱨ ᱱᱚᱣᱟ ᱥᱮᱨᱮᱧ ᱚᱠᱚᱭᱮ ᱵᱮᱱᱟᱣ ᱟᱠᱟᱫᱼᱟ, ᱩᱱᱤ ᱦᱚᱸ ᱤᱪᱪᱷᱟᱹ ᱠᱟᱛᱮ ᱜᱮᱭ ᱵᱮᱱᱟᱣ ᱟᱠᱟᱫᱼᱟ᱾ ᱟᱨ ᱱᱚᱣᱟ ᱥᱮᱨᱮᱧ ᱢᱟᱲᱟᱝ ᱨᱮ ᱡᱟᱹᱨᱩᱲ ᱟᱹᱠᱤᱱ ᱦᱚᱸᱠᱤᱱ ᱜᱩᱱᱟᱹᱱ ᱪᱤᱱᱛᱟᱹ ᱞᱮᱱ ᱜᱮᱭᱟ ᱡᱮ ᱱᱤᱭᱟᱹ ᱥᱮᱨᱮᱧ ᱫᱚ ᱵᱟᱝ ᱰᱤᱥᱠᱚᱵᱷᱟᱨᱤ ᱦᱩᱭᱩᱜᱼᱟ, ᱵᱟᱝ ᱯᱟᱥᱱᱟᱣ ᱦᱩᱭᱩᱜᱼᱟ, ᱵᱟᱝ ᱯᱟᱵᱽᱞᱤᱥ ᱦᱩᱭᱩᱜᱼᱟ᱾ ᱡᱟᱹᱨᱩᱲ ᱱᱩᱠᱤᱱ ᱡᱟᱦᱟᱸᱭᱟᱜ ᱯᱷᱟᱫᱟᱨ, ᱡᱟᱦᱟᱸᱭ ᱥᱤᱥᱴᱟᱨ, ᱡᱟᱦᱟᱸᱭ ᱵᱟᱨᱦᱮ ᱫᱤᱥᱚᱢ ᱨᱮᱱ NGO ᱟᱜ ᱠᱟᱛᱷᱟ ᱠᱤᱱ ᱟᱸᱡᱚᱢ ᱟᱠᱟᱫᱼᱟ ᱟᱨ ᱩᱱᱠᱩ ᱠᱚ ᱫᱟᱨᱟᱭ ᱛᱮᱜᱮ ᱱᱩᱠᱤᱱ ᱠᱤᱱ ᱱᱚᱣᱟ ᱥᱮᱨᱮᱧ ᱠᱤᱱ ᱯᱟᱵᱽᱞᱤᱥ ᱟᱠᱟᱫᱼᱟ᱾ ᱚᱱᱟ ᱥᱮᱨᱮᱧ ᱨᱮᱭᱟᱜ ᱵᱟᱨᱭᱟ ᱞᱟᱭᱤᱱ ᱤᱧ ᱞᱟᱹᱭ ᱟᱯᱮ ᱠᱟᱱᱟ, ᱛᱟᱦᱚᱞᱮ ᱠᱷᱟᱱ ᱜᱮᱯᱮ ᱵᱩᱡᱟ ᱱᱟᱦᱟᱜ ᱡᱮ ᱱᱚᱣᱟ ᱥᱮᱨᱮᱧ ᱛᱤᱱᱟᱹᱜ ᱵᱟᱹᱲᱤᱡᱼᱟ ᱟᱵᱚᱣᱟᱜ ᱥᱚᱢᱟᱡᱽ ᱨᱮ᱾ ᱟᱨ ᱱᱚᱣᱟ ᱥᱮᱨᱮᱧ ᱨᱮᱭᱟᱜ ᱢᱩᱪᱟᱹᱫ ᱨᱮ, ᱱᱤᱭᱟᱹ ᱵᱷᱤᱰᱤᱭᱳ ᱨᱮᱜᱮ ᱢᱩᱪᱟᱹᱫ ᱨᱮ ᱦᱟᱸᱜ ᱚᱱᱟ ᱥᱮᱨᱮᱧ ᱤᱧ ᱟᱯᱞᱳᱰ ᱫᱟ, ᱟᱯᱮ ᱯᱮ ᱧᱟᱢᱟ᱾ ᱥᱮᱨᱮᱧ ᱨᱮᱭᱟᱜ ᱵᱟᱨᱭᱟ ᱞᱟᱭᱤᱱ ᱨᱮ ᱯᱳᱭᱞᱳ ᱞᱟᱭᱤᱱ ᱫᱚ ᱦᱩᱭᱩᱜ ᱠᱟᱱᱟ ᱱᱚᱝᱠᱟ: ᱡᱤᱥᱩ ᱥᱚᱸᱜᱮ ᱮ ᱞᱟᱹᱲᱦᱟᱹᱭ ᱞᱮᱱᱟ ᱢᱟᱨᱟᱝ ᱵᱩᱨᱩ ᱥᱚᱭᱛᱟᱱ ᱫᱚ᱾ ᱛᱚ ᱟᱵᱚᱨᱮᱱ ᱢᱟᱨᱟᱝ ᱵᱩᱨᱩ ᱫᱚ ᱡᱤᱥᱩ ᱛᱟᱹᱠᱤᱱ ᱫᱚ ᱛᱤᱥᱚᱜ ᱠᱤᱱ ᱞᱟᱹᱲᱦᱟᱹᱭᱱᱟ? ᱢᱟᱨᱟᱝ ᱵᱩᱨᱩ ᱟᱨ ᱡᱤᱥᱩ ᱫᱚ ᱛᱤᱥ ᱠᱤᱱ ᱞᱟᱹᱲᱦᱟᱹᱭᱱᱟ? ᱱᱚᱣᱟ ᱚᱠᱟ ᱨᱮᱠᱤᱱ ᱞᱟᱹᱲᱦᱟᱹᱭᱱᱟ? ᱱᱚᱝᱠᱟᱱ ᱠᱟᱛᱷᱟ ᱫᱚ, ᱱᱚᱝᱠᱟᱱ ᱤᱛᱤᱦᱟᱥ ᱫᱚ ᱚᱠᱟ ᱨᱮᱦᱚᱸ ᱚᱞ ᱵᱟᱹᱱᱩᱜᱼᱟ᱾ ᱛᱚ ᱱᱚᱣᱟ ᱥᱮᱨᱮᱧ ᱦᱚᱪᱚᱭ ᱞᱟᱹᱜᱤᱫ ᱥᱮ ᱱᱚᱣᱟ ᱠᱤᱱ ᱥᱮᱨᱮᱧ ᱠᱮᱫ, ᱱᱩᱠᱤᱱᱟᱜ ᱩᱫᱽᱫᱮᱥᱥᱚ ᱜᱮ ᱛᱟᱦᱮᱸ ᱠᱟᱱᱟ ᱡᱮ ᱥᱟᱱᱛᱟᱲ ᱥᱚᱢᱟᱡᱽ ᱨᱮ ᱵᱟᱹᱲᱤᱡ ᱢᱮᱥᱮᱡᱽ ᱯᱟᱥᱱᱟᱣ ᱦᱩᱭᱩᱜᱼᱟ᱾ ᱟᱨ ᱱᱚᱝᱠᱟᱱᱟᱜ ᱥᱮᱨᱮᱧ ᱥᱮᱨᱮᱧ ᱞᱮᱠᱷᱟᱱ ᱟᱨ ᱱᱚᱣᱟ ᱡᱩᱫᱤ ᱯᱟᱵᱽᱞᱤᱥᱤᱴᱤ ᱞᱮᱱᱠᱷᱟᱱ, ᱫᱤᱥᱚᱢ ᱨᱮᱱ ᱦᱚᱲ ᱠᱚ ᱵᱟᱰᱟᱭ ᱞᱮᱠᱷᱟᱱ, ᱛᱟᱦᱚᱞᱮ ᱥᱟᱱᱛᱟᱲ ᱥᱚᱢᱟᱡᱽ ᱨᱮ ᱡᱟᱦᱟᱸ ᱵᱚᱸᱜᱟ ᱵᱩᱨᱩ ᱠᱚ ᱢᱮᱱᱟᱜ ᱠᱚ, ᱡᱟᱦᱮᱨ ᱛᱷᱟᱱ ᱨᱮ, ᱢᱟᱹᱡᱷᱤ ᱛᱷᱟᱱ ᱨᱮ, ᱥᱮ ᱵᱟᱝ ᱚᱲᱟᱜ ᱦᱟᱯᱲᱟᱢ ᱵᱚᱸᱜᱟ ᱠᱚ, ᱢᱟᱨᱟᱝ ᱵᱩᱨᱩ ᱠᱚ, ᱱᱩᱠᱩ ᱠᱚ ᱪᱮᱛᱟᱱ ᱨᱮ ᱦᱚᱲᱟᱜ ᱯᱟᱹᱛᱭᱟᱹᱣ ᱪᱟᱵᱟᱜᱼᱟ᱾ ᱛᱚ ᱫᱚᱥᱟᱨ ᱞᱟᱭᱤᱱ ᱨᱮ ᱟᱨᱦᱚᱸ ᱪᱮᱫ ᱞᱮᱠᱟ ᱠᱤᱱ ᱥᱮᱨᱮᱧ ᱠᱟᱫᱟ? ᱡᱤᱛᱟᱹᱜ ᱞᱟᱹᱜᱤᱫ ᱮ ᱠᱩᱪᱩᱲ ᱞᱮᱫᱟᱭ, ᱚᱴᱟᱝ ᱮᱱ ᱛᱟᱭ ᱥᱟᱱᱟᱢ᱾ ᱡᱤᱛᱟᱹᱜ ᱞᱟᱹᱜᱤᱫ ᱮ ᱠᱩᱪᱩᱲ ᱞᱮᱫᱟᱭ, ᱚᱴᱟᱝ ᱮᱱ ᱛᱟᱭ ᱥᱟᱱᱟᱢ᱾ ᱛᱚ ᱪᱤᱞᱤ ᱠᱚ ᱠᱩᱪᱩᱲᱟ? ᱥᱮᱛᱟ ᱜᱮ ᱵᱟᱝ ᱠᱚ ᱠᱩᱪᱩᱲᱟ? ᱢᱤᱫᱴᱮᱡ ᱠᱟᱴᱟ ᱨᱟᱹᱯᱩᱫ ᱞᱮᱱ ᱛᱟᱠᱚ ᱠᱷᱟᱱ ᱥᱮ ᱡᱟᱦᱟᱸ ᱞᱮᱠᱟ ᱞᱮᱱ ᱛᱟᱠᱚ ᱠᱷᱟᱱ ᱥᱮᱛᱟ ᱜᱮ ᱠᱩᱪᱩᱲ ᱠᱩᱪᱩᱲ ᱛᱮᱠᱚ ᱫᱟᱹᱲ ᱤᱫᱤᱭᱟ᱾ ᱛᱚ ᱟᱯᱮ ᱥᱮᱱ ᱫᱚ ᱪᱮᱫ ᱞᱮᱠᱟ ᱵᱟᱝ, ᱟᱞᱮ ᱥᱮᱫ ᱫᱚ ᱚᱱᱠᱟ ᱜᱮ ᱥᱮᱛᱟ ᱞᱮᱠᱟᱢ ᱠᱩᱪᱩᱲᱮᱜᱼᱟ, ᱚᱱᱠᱟ ᱠᱚ ᱮᱜᱮᱨ ᱠᱚᱣᱟ᱾ ᱛᱚ ᱤᱱᱰᱟᱭᱨᱮᱠᱴᱞᱤ ᱵᱷᱟᱵᱮ ᱟᱵᱚᱨᱮᱱ ᱵᱚᱸᱜᱟ ᱫᱚ ᱩᱱᱟᱹᱜ ᱚᱯᱚᱢᱟᱱᱮ ᱠᱟᱱᱟᱭ᱾ ᱛᱚ ᱚᱱᱟ ᱞᱟᱹᱜᱤᱫ ᱛᱮᱜᱮ ᱤᱧ ᱢᱮᱱᱫᱟᱹᱧ ᱡᱮ ᱢᱮᱨᱤ ᱦᱟᱸᱥᱫᱟ ᱫᱚ ᱟᱹᱰᱤ ᱞᱟᱹᱴᱩᱭ ᱵᱟᱹᱲᱤᱡ ᱟᱠᱟᱫᱼᱟ ᱟᱨ ᱟᱹᱰᱤ ᱢᱟᱨᱟᱝ ᱮ ᱵᱟᱹᱲᱤᱡ ᱟᱠᱟᱫᱼᱟ᱾ ᱚᱱᱟ ᱦᱚᱸ ᱟᱵᱚᱣᱟᱜ ᱫᱷᱚᱨᱚᱢᱮ ᱵᱟᱹᱲᱤᱡ ᱟᱠᱟᱫᱼᱟ, ᱟᱵᱚᱣᱟᱜ ᱫᱷᱚᱨᱚᱢᱮ ᱵᱤᱴᱞᱟᱹᱦᱟᱣ ᱟᱠᱟᱫᱼᱟ ᱟᱨ ᱟᱵᱚᱨᱮᱱ ᱵᱚᱸᱜᱟ ᱵᱩᱨᱩ ᱦᱚᱸᱭ ᱵᱤᱴᱞᱟᱹᱦᱟᱭ ᱠᱩᱨᱩᱢᱩᱴᱩ ᱠᱮᱫᱟ ᱱᱚᱣᱟ ᱥᱮᱨᱮᱧ ᱫᱟᱞᱟᱭ ᱛᱮ᱾ ᱚᱱᱟ ᱞᱟᱹᱜᱤᱫ ᱛᱮ ᱯᱨᱚᱛᱮᱠ ᱢᱟᱹᱡᱷᱤ ᱴᱷᱮᱱ ᱜᱮ ᱤᱧ ᱟᱨᱫᱟᱥᱚᱜ ᱠᱟᱱᱟ ᱟᱨᱤᱧ ᱢᱮᱱᱟᱹᱧ ᱡᱮ ᱢᱮᱨᱤ ᱦᱟᱸᱥᱫᱟ ᱪᱮᱛᱟᱱ ᱨᱮ ᱟᱨ ᱢᱮᱨᱤ ᱦᱟᱸᱥᱫᱟ ᱥᱚᱸᱜᱮ ᱚᱠᱚᱭ ᱠᱚ ᱜᱨᱩᱯ ᱨᱮ ᱢᱮᱱᱟᱜ ᱠᱚ, ᱱᱚᱣᱟ ᱥᱮᱨᱮᱧ ᱨᱮ ᱰᱟᱱᱥ ᱮᱫ ᱠᱟᱱ ᱠᱚ, ᱩᱱᱠᱩ ᱠᱚᱦᱚᱸ, ᱚᱠᱚᱭ ᱚᱞ ᱟᱠᱟᱫ ᱩᱱᱠᱩ ᱠᱚᱦᱚᱸ ᱵᱚᱱ ᱴᱮᱜᱽ ᱠᱚᱢᱟ FIR ᱠᱟᱜᱚᱡᱽ ᱨᱮ᱾ ᱟᱨ ᱯᱨᱚᱛᱮᱠ ᱟᱛᱳ ᱨᱮᱱ ᱢᱟᱹᱡᱷᱤ ᱵᱟᱵᱟ ᱠᱚᱜᱮ ᱟᱛᱳ ᱥᱚᱢᱟᱡᱽ ᱨᱮᱱ ᱢᱤᱞᱟᱹᱣ ᱠᱟᱛᱮ ᱟᱯᱮᱭᱟᱜ ᱞᱳᱠᱟᱞ ᱛᱷᱟᱱᱟ ᱨᱮᱜᱮ FIR ᱛᱟᱵᱚᱱ ᱯᱮ, ᱢᱮᱨᱤ ᱦᱟᱸᱥᱫᱟ ᱪᱮᱛᱟᱱ ᱨᱮ ᱠᱮᱥ ᱛᱟᱵᱚᱱ ᱯᱮ᱾ ᱥᱟᱢᱟᱡᱤᱠ ᱥᱚᱝᱜᱚᱴᱷᱚᱱ ᱛᱤᱱᱟᱹᱜ ᱢᱮᱱᱟᱜ ᱠᱚ ᱛᱟᱵᱚᱱ, ᱩᱱᱠᱩ ᱠᱚᱴᱷᱮᱱ ᱦᱚᱸ ᱤᱧᱟᱹᱜ ᱱᱮᱦᱚᱨ ᱡᱮ ᱟᱯᱮ ᱦᱚᱸ ᱠᱮᱥ ᱛᱟᱵᱚᱱ ᱯᱮ᱾ ᱟᱨ ᱤᱧ ᱢᱤᱫ ᱵᱟᱨᱭᱟ ᱥᱟᱢᱟᱡᱤᱠ ᱥᱚᱝᱜᱚᱴᱷᱚᱱ ᱠᱚ ᱥᱚᱸᱜᱮ ᱛᱮ ᱨᱚᱯᱚᱲ ᱦᱩᱭ ᱟᱠᱟᱱ ᱛᱤᱧᱟᱹ, ᱩᱱᱠᱩ ᱦᱚᱸᱠᱚ ᱠᱮᱥᱟ᱾ ᱚᱠᱟ ᱥᱴᱩᱰᱤᱭᱳ ᱨᱮ ᱱᱤᱭᱟᱹ ᱥᱮᱨᱮᱧ ᱨᱮᱠᱚᱨᱰᱤᱝ ᱦᱩᱭ ᱠᱟᱱᱟ, ᱚᱱᱟ ᱥᱴᱩᱰᱤᱭᱳ ᱦᱚᱸ ᱧᱮᱞᱟᱵᱚᱱ ᱡᱮ ᱨᱮᱡᱤᱥᱴᱨᱮᱥᱚᱱ ᱜᱮᱭᱟ ᱥᱮ ᱵᱟᱝ, ᱢᱟᱱᱮ ᱞᱟᱭᱥᱮᱱᱥ ᱢᱮᱱᱟᱜ ᱛᱟᱭᱟ ᱥᱮ ᱵᱟᱝ ᱥᱴᱩᱰᱤᱭᱳ ᱨᱮᱭᱟᱜ᱾ ᱵᱟᱹᱱᱩᱜ ᱛᱟᱭ ᱠᱷᱟᱱ ᱩᱱᱤ ᱦᱚᱸ FIR ᱠᱟᱜᱚᱡᱽ ᱴᱷᱩᱠᱟᱹᱣᱟᱭ ᱦᱩᱭᱩᱜᱼᱟ᱾ ᱟᱵᱚ ᱫᱤᱥᱚᱢ ᱨᱮᱱ ᱦᱚᱲ, ᱥᱚᱢᱟᱡᱽ ᱨᱮᱱ ᱦᱚᱲ, ᱥᱟᱱᱛᱟᱲ ᱦᱚᱲ ᱡᱩᱫᱤ ᱢᱮᱨᱤ ᱦᱟᱸᱥᱫᱟ ᱪᱮᱛᱟᱱ ᱨᱮ ᱵᱟᱵᱚᱱ FIRᱟ ᱟᱨ ᱥᱮ ᱵᱟᱝ ᱵᱟᱵᱚᱱ ᱯᱨᱚᱴᱮᱥᱴᱟ, ᱵᱟᱵᱚᱱ ᱯᱨᱚᱛᱤᱵᱟᱫᱟ, ᱛᱟᱦᱚᱞᱮ ᱠᱷᱟᱱ ᱟᱨᱦᱚᱸ ᱱᱩᱭ ᱧᱮᱞ ᱧᱮᱞᱛᱮ ᱟᱹᱰᱤ ᱟᱭᱢᱟ ᱜᱟᱸᱰᱟᱨ ᱠᱚ ᱛᱩᱫᱩᱜᱼᱟ ᱟᱨ ᱩᱱᱠᱩ ᱜᱟᱸᱰᱟᱨ ᱟᱵᱚᱣᱟᱜ ᱥᱚᱢᱟᱡᱽ ᱠᱚ ᱥᱤᱵᱟᱹᱲ ᱠᱚ ᱠᱩᱨᱩᱢᱩᱴᱩᱭᱟ, ᱥᱤᱵᱟᱹᱲ ᱪᱟᱵᱟᱭ ᱛᱟᱵᱚᱱᱟ ᱠᱚ᱾ ᱛᱚ ᱚᱱᱟ ᱞᱟᱹᱜᱤᱫ ᱛᱮ FIR ᱮᱠᱫᱚᱢ ᱜᱮ ᱞᱟᱹᱠᱛᱤᱜ ᱜᱮᱭᱟ, ᱠᱮᱥ ᱮᱠᱫᱚᱢ ᱞᱟᱹᱠᱛᱤᱜ ᱜᱮᱭᱟ᱾ ᱟᱨ ᱱᱚᱣᱟ ᱥᱮᱨᱮᱧ ᱰᱟᱱᱥ ᱨᱮ, ᱱᱚᱣᱟ ᱥᱮᱨᱮᱧ ᱛᱮᱭᱟᱨ ᱵᱮᱱᱟᱣ ᱨᱮ ᱟᱨ ᱚᱠᱚᱭ ᱠᱚᱠᱚ ᱯᱟᱨᱴᱤᱥᱤᱯᱮᱴ ᱟᱠᱟᱫ ᱩᱱᱠᱩ ᱦᱚᱸ FIR ᱠᱟᱜᱚᱡᱽ ᱨᱮ ᱴᱮᱜᱽ ᱠᱚ ᱦᱩᱭᱩᱜᱼᱟ᱾ ᱟᱨ ᱢᱤᱫᱴᱮᱱ ᱱᱚᱣᱟ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱛᱟᱞᱟᱛᱮᱧ ᱵᱟᱰᱟᱭ ᱦᱚᱪᱚ ᱯᱮᱭᱟᱹᱧ ᱡᱮ ᱟᱵᱚᱣᱟᱜ ᱟᱰᱮᱯᱟᱥᱮ ᱨᱮ ᱞᱳᱠᱟᱞ ᱠᱚᱨᱮ ᱡᱟᱦᱟᱸ ᱢᱤᱥᱚᱱ ᱢᱮᱱᱟᱜᱼᱟ, ᱯᱷᱟᱫᱟᱨ ᱥᱤᱥᱴᱟᱨ ᱠᱚ ᱢᱮᱱᱟᱜ ᱠᱚ ᱛᱟᱵᱚᱱᱟ, ᱛᱚ ᱩᱱᱠᱩ ᱠᱚᱦᱚᱸ ᱟᱯᱮ ᱞᱳᱠᱟᱞ ᱨᱮᱱ ᱦᱚᱲ ᱢᱤᱫ ᱡᱩᱢᱤᱫ ᱠᱟᱛᱮ ᱟᱯᱮ ᱰᱮᱯᱩᱴᱮᱥᱚᱱ ᱠᱚ ᱛᱟᱵᱚᱱ ᱯᱮ ᱢᱤᱥᱚᱱ ᱨᱮᱜᱮ, ᱛᱟᱠᱤ ᱩᱱᱠᱩ ᱯᱷᱟᱫᱟᱨ, ᱩᱱᱠᱩ ᱥᱤᱥᱴᱟᱨ ᱟᱨ ᱥᱮ ᱵᱟᱝ ᱩᱱᱠᱩ ᱨᱮᱱ ᱡᱟᱦᱟᱸ ᱦᱚᱲ ᱢᱮᱱᱟᱜ ᱠᱚᱣᱟ ᱞᱟᱹᱴᱩ ᱨᱮᱝᱠ ᱨᱮᱱ, ᱪᱮᱛᱟᱱ ᱨᱮᱱ, ᱵᱤᱫᱮᱥ ᱨᱮᱱ, ᱛᱚ ᱩᱱᱠᱩ ᱠᱚᱦᱚᱸ ᱠᱚ ᱵᱟᱰᱟᱭ ᱧᱟᱢ ᱢᱟ ᱡᱮ ᱢᱮᱨᱤ ᱦᱟᱸᱥᱫᱟ ᱫᱚ ᱟᱹᱰᱤ ᱞᱟᱹᱴᱩᱭ ᱵᱟᱹᱲᱤᱡ ᱠᱮᱫᱟ ᱟᱨ ᱛᱟᱭᱚᱢ ᱫᱟᱨᱟᱢ ᱡᱟᱛᱮ ᱱᱚᱝᱠᱟ ᱵᱟᱠᱚ ᱵᱟᱹᱲᱤᱡ ᱢᱟ᱾ ᱠᱟᱨᱚᱱ ᱟᱵᱚ ᱵᱚᱱ ᱰᱮᱯᱩᱴᱮᱥᱚᱱ ᱞᱮᱠᱷᱟᱱ ᱞᱳᱠᱟᱞ ᱟᱯᱮ ᱥᱩᱨ ᱠᱚᱨᱮ ᱟᱯᱮ ᱯᱮ ᱰᱮᱯᱩᱴᱮᱥᱚᱱ, ᱟᱞᱮ ᱥᱩᱨ ᱠᱚᱨᱮ ᱟᱞᱮ ᱞᱮ ᱰᱮᱯᱩᱴᱮᱥᱚᱱ ᱞᱮᱠᱷᱟᱱ ᱢᱤᱥᱚᱱ ᱠᱚ, ᱛᱟᱦᱚᱞᱮ ᱠᱷᱟᱱ ᱯᱷᱟᱫᱟᱨ ᱥᱮ ᱵᱤᱫᱮᱥ ᱨᱮᱱ ᱦᱚᱲ ᱠᱚ ᱴᱷᱤᱠᱟᱹ ᱩᱛᱟᱹᱨᱟ ᱡᱮ ᱵᱟᱝ, ᱡᱮ ᱱᱩᱠᱩ ᱠᱚ ᱪᱮᱛᱟᱱ ᱨᱮ ᱱᱚᱝᱠᱟ ᱟᱹᱣᱲᱤ ᱥᱟᱹᱣᱲᱤ ᱨᱚᱲ ᱵᱟᱝ ᱜᱟᱱᱚᱜᱼᱟ᱾ ᱟᱨ ᱱᱚᱣᱟ ᱫᱚ ᱟᱹᱰᱤ ᱞᱟᱹᱴᱩᱭ ᱵᱟᱹᱲᱤᱡ ᱟᱠᱟᱫᱼᱟ ᱢᱮᱨᱤ ᱦᱟᱸᱥᱫᱟ ᱱᱚᱣᱟ ᱠᱷᱨᱤᱥᱴᱟᱱ ᱯᱟᱥᱴᱟ ᱥᱮᱫ ᱠᱷᱚᱱ᱾ ᱛᱚ ᱚᱱᱟ ᱞᱟᱹᱜᱤᱫ ᱛᱮ ᱤᱧᱟᱹᱜ ᱨᱤᱠᱩᱭᱮᱥᱴ ᱡᱮ ᱟᱯᱮ ᱞᱳᱠᱟᱞ ᱢᱤᱥᱚᱱ ᱰᱮᱯᱩᱴᱮᱥᱚᱱ ᱛᱟᱵᱚᱱ ᱯᱮ᱾ ᱢᱩᱪᱟᱹᱫ ᱨᱮ ᱱᱤᱭᱟᱹ ᱜᱮ ᱢᱮᱢᱮᱱᱤᱧ ᱢᱮᱱᱟ ᱡᱮ ᱢᱮᱨᱤ ᱦᱟᱸᱥᱫᱟ ᱱᱚᱜᱼᱚᱭ ᱟᱵᱚᱨᱮᱱ ᱵᱚᱸᱜᱟ ᱚᱯᱚᱢᱟᱱ ᱠᱮᱫᱮᱭᱟᱭ, ᱟᱵᱚᱣᱟᱜ ᱥᱟᱨᱱᱟ ᱫᱷᱚᱨᱚᱢᱮ, ᱟᱵᱚᱣᱟᱜ ᱥᱚᱢᱟᱡᱮ ᱵᱤᱴᱞᱟᱹᱦᱟ ᱠᱮᱫᱟ᱾ ᱚᱱᱟ ᱞᱟᱹᱜᱤᱫ ᱛᱮ ᱟᱯᱮ ᱮᱞᱟᱠᱟ ᱨᱮ, ᱟᱯᱮ ᱟᱛᱳ ᱨᱮ, ᱟᱯᱮᱭᱟᱜ ᱮᱞᱟᱠᱟ ᱨᱮ ᱪᱮᱫ ᱞᱮᱠᱟᱛᱮ ᱟᱯᱮ ᱩᱱᱤ ᱯᱮ ᱯᱨᱚᱴᱮᱥᱴ ᱫᱟᱲᱮᱭᱟᱜᱼᱟ, ᱯᱨᱚᱛᱤᱵᱟᱫ ᱫᱟᱲᱮᱭᱟᱜᱼᱟ, ᱟᱯᱮ ᱯᱨᱚᱛᱤᱵᱟᱫ ᱛᱟᱵᱚᱱ ᱯᱮ᱾ ᱟᱨ ᱫᱮᱞᱟ ᱵᱚᱱ ᱡᱩᱢᱤᱫᱚᱜᱼᱟ, ᱫᱮᱞᱟ ᱵᱚᱱ ᱪᱮᱸᱜᱷᱟᱜᱼᱟ, ᱟᱨ ᱪᱮᱸᱜᱷᱟᱣ ᱠᱟᱛᱮ ᱜᱮ ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱵᱚᱱ ᱢᱟᱨᱥᱟᱞᱟ᱾ ᱢᱩᱪᱟᱹᱫ ᱨᱮ ᱥᱟᱹᱜᱩᱱ ᱡᱚᱦᱟᱨ᱾ ᱫᱤᱠᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱱᱟᱢ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱱᱟᱢ᱾ ᱡᱤᱥᱩᱭᱮ ᱵᱤᱨ ᱮᱱ ᱥᱤᱢ ᱫᱟ ᱥᱮᱛᱟᱜ ᱨᱮ, ᱫᱩᱯᱟᱨᱮ ᱵᱟᱹᱱᱩᱭᱟ ᱡᱤᱥᱩ᱾ ᱡᱤᱥᱩᱭᱮ ᱵᱤᱨ ᱮᱱ ᱥᱤᱢ ᱫᱟ ᱥᱮᱛᱟᱜ ᱨᱮ, ᱫᱩᱯᱟᱨᱮ